ᱥᱟᱦᱮᱵᱽ, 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 ᱢᱤᱫᱴᱟᱝ ᱠᱩᱲᱤ ᱜᱤᱫᱽᱨᱟᱹᱭ ᱮᱠᱥᱤᱰᱮᱱᱴ ᱟᱠᱟᱫᱤᱧᱟ ᱥᱟᱦᱮᱵᱽ, ᱮᱠᱥᱤᱰᱮᱱᱴ ᱟᱠᱟᱫᱤᱧᱟ᱾ ᱚᱠᱟᱛᱮᱢ ᱪᱟᱞᱟᱜ ᱠᱟᱱ ᱛᱟᱦᱮᱱᱟ? ᱫᱚᱢᱮᱢ ᱥᱟᱦᱮᱸᱫ ᱮᱫᱟ᱾ ᱟᱨᱟᱢ ᱥᱮ, ᱟᱨᱟᱢ ᱥᱮ, ᱟᱨᱟᱢ ᱥᱮ ᱞᱟᱹᱭ ᱢᱮ, ᱚᱠᱟᱛᱮᱢ ᱪᱟᱞᱟᱜ ᱠᱟᱱ ᱛᱟᱦᱮᱱᱟ? ᱥᱟᱦᱮᱵᱽ, ᱤᱧ ᱫᱚ ᱱᱟᱹᱭᱦᱟᱹᱨ ᱛᱤᱧ ᱪᱟᱞᱟᱜ ᱠᱟᱱ ᱛᱟᱦᱮᱱᱟ᱾ ᱱᱟᱹᱭᱦᱟᱹᱨ ᱛᱮᱢ ᱪᱟᱞᱟᱜ ᱠᱟᱱ ᱛᱟᱦᱮᱱᱟ? ᱟᱫᱚ ᱚᱠᱟ ᱞᱮᱠᱟ ᱠᱟᱛᱮ ᱮᱢ ᱪᱟᱞᱟᱜ ᱠᱟᱱ ᱛᱟᱦᱮᱱᱟ? ᱥᱟᱦᱮᱵᱽ, ᱤᱧ ᱫᱚ ᱦᱚᱨ ᱦᱚᱨ ᱛᱮᱜᱤᱧ ᱪᱟᱞᱟᱜ ᱠᱟᱱ ᱛᱟᱦᱮᱱᱟ ᱥᱟᱦᱮᱵᱽ᱾ ᱟᱨᱮ ᱡᱷᱚᱨᱚ ᱡᱷᱚᱡ, ᱟᱫᱚ ᱟᱢ ᱫᱚ ᱪᱮᱫ ᱮᱢ ᱪᱟᱹᱞᱩ ᱤᱫᱤᱭᱮᱫ ᱛᱟᱦᱮᱱ ᱛᱮ? ᱥᱟᱦᱮᱵᱽ, ᱤᱧ ᱫᱚ ᱦᱚᱨ ᱦᱚᱨ ᱛᱮᱜᱤᱧ ᱛᱟᱲᱟᱢ ᱪᱟᱞᱟᱜ ᱠᱟᱱ ᱛᱟᱦᱮᱱᱟ, ᱪᱟᱹᱞᱩ ᱫᱚ ᱪᱮᱫ ᱦᱚᱸ ᱵᱟᱹᱧ ᱪᱟᱹᱞᱩᱭᱮᱫ ᱛᱟᱦᱮᱱᱟ᱾ ᱟᱪᱪᱷᱟ, ᱠᱩᱲᱤ ᱜᱤᱫᱽᱨᱟᱹ ᱫᱚ ᱚᱠᱟᱛᱮᱭ ᱪᱟᱞᱟᱜ ᱠᱟᱱ ᱛᱟᱦᱮᱱᱟ? ᱠᱩᱲᱤ ᱜᱤᱫᱽᱨᱟᱹ ᱦᱚᱸ ᱦᱚᱨ ᱦᱚᱨ ᱛᱮᱜᱮᱭ ᱪᱟᱞᱟᱜ ᱠᱟᱱ ᱛᱟᱦᱮᱱᱟ᱾ ᱟᱨᱮ ᱡᱷᱚᱨᱚ ᱡᱷᱚᱡ, ᱟᱫᱚ ᱠᱩᱲᱤ ᱜᱤᱫᱽᱨᱟᱹ ᱫᱚ ᱪᱮᱫ ᱮ ᱪᱟᱹᱞᱩ ᱤᱫᱤᱭᱮᱫ ᱛᱟᱦᱮᱱᱟ? ᱥᱟᱦᱮᱵᱽ, ᱠᱩᱲᱤ ᱜᱤᱫᱽᱨᱟᱹ ᱫᱚ ᱩᱱᱤ ᱫᱚ ᱥᱟᱭᱠᱮᱞ ᱛᱮᱭ ᱪᱟᱞᱟᱜ ᱠᱟᱱ ᱛᱟᱦᱮᱱᱟ᱾ ᱚ, ᱠᱩᱲᱤ ᱜᱤᱫᱽᱨᱟᱹ ᱫᱚ ᱥᱟᱭᱠᱮᱞ ᱛᱮᱭ ᱪᱟᱞᱟᱜ ᱠᱟᱱ ᱛᱟᱦᱮᱱᱟ ᱟᱨ ᱟᱢ ᱫᱚ ᱦᱚᱨ ᱦᱚᱨ ᱛᱮᱢ ᱛᱟᱲᱟᱢ ᱪᱟᱞᱟᱜ ᱠᱟᱱ ᱛᱟᱦᱮᱱᱟ᱾ ᱦᱳᱭ ᱥᱟᱨ, ᱦᱳᱭ ᱥᱟᱨ, ᱤᱧ ᱫᱚᱧ ᱛᱟᱲᱟᱢ ᱪᱟᱞᱟᱜ ᱠᱟᱱ ᱛᱟᱦᱮᱱ ᱜᱮᱭᱟ᱾ ᱟᱫᱚ ᱟᱢ ᱩᱱᱤᱢ ᱮᱠᱥᱤᱰᱮᱱᱴ ᱟᱠᱟᱫᱮᱭᱟ ᱥᱮ ᱩᱱᱤ ᱟᱢᱮ ᱮᱠᱥᱤᱰᱮᱱᱴ ᱟᱠᱟᱫ ᱢᱮᱭᱟ? ᱥᱟᱦᱮᱵᱽ, ᱩᱱᱤ ᱜᱮ ᱤᱧ ᱫᱚᱭ ᱮᱠᱥᱤᱰᱮᱱᱴ ᱟᱠᱟᱫᱤᱧᱟ᱾ ᱟᱪᱪᱷᱟ, ᱚᱠᱟᱨᱮ ᱱᱚᱣᱟ ᱮᱠᱥᱤᱰᱮᱱᱴ ᱫᱚ ᱦᱩᱭ ᱟᱠᱟᱱᱟ? ᱥᱟᱨ, ᱱᱚᱣᱟ ᱮᱠᱥᱤᱰᱮᱱᱴ ᱫᱚ ᱚᱱᱟ ᱥᱤᱨᱚᱢ ᱡᱷᱩᱲ ᱟᱛᱳ ᱨᱮ ᱦᱩᱭ ᱟᱠᱟᱱᱟ᱾ ᱪᱮᱫ? ᱥᱤᱨᱚᱢ ᱡᱷᱩᱲ ᱟᱛᱳ ᱨᱮ ᱦᱩᱭ ᱟᱠᱟᱱᱟ? ᱦᱳᱭ ᱥᱟᱨ, ᱦᱳᱭ ᱥᱟᱨ, ᱚᱸᱰᱮ ᱜᱮ ᱦᱩᱭ ᱟᱠᱟᱱᱟ ᱱᱚᱣᱟ ᱮᱠᱥᱤᱰᱮᱱᱴ ᱫᱚ᱾ ᱥᱤᱨᱚᱢ ᱡᱷᱩᱲ ᱟᱛᱳ ᱨᱮ? ᱚ ᱟᱪᱪᱷᱟ, ᱚᱸᱰᱮ ᱢᱟᱛᱚ ᱥᱤᱥᱤᱴᱤᱵᱷᱤ ᱠᱮᱢᱨᱟ ᱞᱟᱜᱟᱣ ᱢᱮᱱᱟᱜ᱾ ᱦᱟᱯᱳᱭ, ᱥᱤᱥᱤᱴᱤᱵᱷᱤ ᱠᱮᱢᱨᱟ ᱜᱮ ᱠᱟᱹᱴᱤᱡ ᱤᱧ ᱧᱮᱞ ᱞᱮᱜᱮ ᱪᱮᱫ ᱠᱚ ᱦᱩᱭ ᱟᱠᱟᱱᱟ ᱟᱨ ᱪᱮᱫ ᱞᱮᱠᱟ ᱠᱟᱛᱮ ᱮᱠᱥᱤᱰᱮᱱᱴ ᱦᱩᱭ ᱟᱠᱟᱱᱟ᱾ ᱨᱚᱲᱮᱭᱟ, ᱚᱠᱟᱭᱱᱟᱢ? ᱫᱮᱞᱟ ᱥᱮ ᱠᱟᱹᱴᱤᱡ ᱦᱮᱡ ᱞᱮᱱ ᱢᱮ᱾ ᱟᱨᱚ, ᱟᱭᱳ ᱜᱚ, ᱟᱭᱳ ᱜᱚ, ᱵᱟᱵᱟ ᱜᱚ, ᱟᱨᱚ, ᱟᱭᱳ ᱜᱚ, ᱟᱭᱳ ᱜᱚ, ᱵᱟᱵᱟ ᱜᱚ᱾ ᱨᱚᱲᱮᱭᱟ, ᱵᱷᱤᱛᱤᱨ ᱨᱮ ᱪᱮᱫ ᱮᱢ ᱪᱮᱠᱟᱭᱮᱫ ᱛᱟᱦᱮᱱᱟ? ᱥᱟᱨ, ᱵᱷᱤᱛᱤᱨ ᱨᱮᱫᱚ ᱠᱟᱹᱴᱤᱡ ᱤᱧ ᱵᱮᱭᱟᱢᱮᱫ ᱛᱟᱦᱮᱱᱟ᱾ ᱪᱮᱫ? ᱵᱮᱭᱟᱢᱮᱫ ᱛᱟᱦᱮᱱᱟᱢ ᱞᱚᱠᱟᱯ ᱵᱷᱤᱛᱤᱨ ᱨᱮ? ᱟᱪᱪᱷᱟ, ᱴᱷᱤᱠ ᱜᱮᱭᱟ, ᱵᱮᱭᱟᱢ ᱫᱚ ᱯᱚᱨᱮᱢ ᱵᱮᱭᱟᱢᱟ᱾ ᱤᱧᱟᱹᱜ ᱢᱤᱫᱴᱮᱱ ᱠᱟᱛᱷᱟ ᱟᱸᱡᱚᱢ ᱛᱤᱧ ᱢᱮ᱾ ᱭᱮᱥ ᱥᱟᱨ, ᱟᱢ ᱫᱚ ᱞᱟᱹᱭ ᱢᱮ, ᱪᱮᱫ ᱠᱟᱛᱷᱟ? ᱢᱟ ᱞᱟᱹᱭ ᱢᱮ᱾ ᱚᱱᱟ ᱥᱤᱨᱚᱢ ᱡᱷᱩᱲ ᱟᱛᱳ ᱨᱮ ᱡᱟᱦᱟᱸ ᱮᱠᱥᱤᱰᱮᱱᱴ ᱦᱩᱭ ᱟᱠᱟᱱᱟ, ᱚᱸᱰᱮᱱᱟᱜ ᱥᱤᱥᱤᱴᱤᱵᱷᱤ ᱠᱮᱢᱨᱟ ᱱᱟᱥᱮᱱᱟᱜ ᱩᱫᱩᱜ ᱢᱮᱥᱮ, ᱧᱮᱞ ᱞᱮᱜᱤᱧ ᱪᱮᱫ ᱞᱮᱠᱟ ᱮᱠᱥᱤᱰᱮᱱᱴ ᱦᱩᱭ ᱟᱠᱟᱱᱟ᱾ ᱭᱮᱥ ᱥᱟᱨ, ᱱᱤᱛ ᱜᱤᱧ ᱧᱮᱞ ᱮᱫᱟ᱾ ᱟᱪᱪᱷᱟ, ᱡᱚᱛᱚ ᱥᱟᱹᱨᱤ ᱥᱟᱹᱨᱤ ᱞᱟᱹᱭ ᱢᱮ, ᱚᱸᱰᱮ ᱟᱨ ᱪᱮᱫ ᱠᱚ ᱦᱩᱭ ᱟᱠᱟᱱᱟ, ᱟᱨ ᱵᱟᱝᱠᱷᱟᱱ ᱪᱟᱰᱰᱤ ᱛᱩᱫ ᱠᱟᱛᱮ ᱞᱟᱝ ᱠᱤᱞᱟᱹᱣ ᱢᱮᱭᱟ᱾ ᱥᱟᱨ, ᱠᱩᱲᱤ ᱜᱤᱫᱽᱨᱟᱹ ᱜᱮᱛᱚ ᱥᱟᱭᱠᱮᱞ ᱛᱮ ᱮᱠᱥᱤᱰᱮᱱᱴ ᱟᱠᱟᱫᱤᱧᱟ, ᱟᱫᱚ ᱪᱟᱹᱰᱰᱤ ᱫᱚ ᱟᱢ ᱫᱚ ᱪᱮᱫᱟᱜ ᱮᱢ ᱛᱩᱠᱟ? ᱦᱟᱯᱳᱭ, ᱦᱟᱯᱳᱭ, ᱛᱷᱤᱨᱚᱜ ᱵᱮᱱ᱾ ᱤᱧ ᱡᱚᱛᱚ ᱥᱤᱥᱤᱴᱤᱵᱷᱤ ᱠᱮᱢᱨᱟ ᱨᱤᱧ ᱩᱫᱩᱜ ᱟᱵᱮᱱ ᱠᱟᱱᱟ, ᱟᱵᱮᱱᱟᱜ ᱫᱚ ᱪᱟᱹᱰᱰᱤ ᱢᱟᱹᱰᱰᱤ ᱚᱠᱚᱭᱟᱜ ᱦᱚᱸ ᱛᱩᱜ ᱵᱟᱝ ᱦᱩᱭᱩᱜᱼᱟ᱾ ᱱᱚᱜᱼᱚᱭ ᱥᱤᱥᱤᱴᱤᱵᱷᱤ ᱠᱮᱢᱨᱟ ᱧᱮᱞ ᱵᱮᱱ ᱚᱸᱰᱮᱱᱟᱜ᱾ ᱦᱮᱸ, ᱵᱟᱝ ᱠᱩᱥᱤ ᱠᱟᱱᱟ᱾ ᱮᱭ, ᱠᱟᱬᱟ ᱜᱮᱭᱟᱢ ᱥᱮ ᱪᱮᱫ? ᱵᱟᱢ ᱧᱮᱧᱟᱢ ᱠᱟᱱᱟ? ᱦᱚᱲ ᱧᱮᱞ ᱠᱟᱛᱮ ᱦᱚᱸ ᱵᱟᱠᱚ ᱛᱟᱲᱟᱢᱟ᱾ ᱦᱟᱯᱮ, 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 ᱟᱨᱦᱚᱸ ᱢᱚᱡᱽ ᱛᱮ ᱩᱫᱩᱜ ᱢᱮᱥᱮ᱾ ᱦᱮᱸ, ᱵᱟᱝ ᱠᱩᱥᱤ ᱠᱟᱱᱟ᱾ ᱦᱚᱲ ᱧᱮᱞ ᱠᱟᱛᱮ ᱦᱚᱸ ᱵᱟᱠᱚ ᱛᱟᱲᱟᱢᱟ᱾ ᱡᱷᱚᱨᱚ ᱡᱷᱚᱡ, ᱱᱚᱣᱟ ᱫᱚ ᱯᱩᱨᱟᱹ ᱟᱢᱟᱜ ᱜᱟᱹᱞᱛᱤ ᱠᱟᱱ ᱜᱮᱭᱟ᱾ ᱦᱚᱨ ᱦᱚᱨ ᱛᱮᱫᱚ ᱪᱮᱫᱟᱜ ᱮᱢ ᱪᱟᱞᱟᱜ ᱠᱟᱱ ᱛᱟᱦᱮᱱᱟ? ᱧᱮᱞ ᱫᱟᱢ ᱥᱟᱭᱠᱮᱞ ᱦᱤᱡᱩᱜ ᱠᱟᱱᱟ ᱟᱨ ᱦᱚᱨ ᱦᱚᱨ ᱛᱮᱢ ᱪᱟᱞᱟᱜ ᱠᱟᱱᱟ᱾ ᱚᱸᱰᱮ ᱫᱚ ᱟᱢ ᱫᱚ ᱦᱚᱨ ᱠᱷᱚᱱᱟᱜ ᱛᱷᱚᱲᱟ ᱥᱟᱭᱤᱰ ᱥᱟᱭᱤᱰ ᱛᱮ ᱛᱟᱲᱟᱢ ᱞᱟᱹᱠᱛᱤ ᱛᱟᱦᱮᱸ ᱠᱟᱱ ᱛᱟᱢᱟ᱾ ᱧᱮᱞ ᱫᱟᱢ ᱥᱟᱭᱠᱮᱞ ᱦᱤᱡᱩᱜ ᱠᱟᱱᱟ ᱟᱨ ᱦᱚᱨ ᱦᱚᱨ ᱛᱮᱜᱮᱢ ᱪᱟᱞᱟᱜ ᱠᱟᱱᱟ᱾ ᱮᱸᱜᱟ ᱢᱮ᱾ ᱨᱚᱲᱭᱟ, ᱢᱟᱥᱮ ᱱᱩᱭ ᱱᱤᱛ ᱜᱮ ᱡᱮᱞ ᱨᱮ ᱵᱚᱞᱚᱭᱮᱢ ᱟᱨ ᱡᱟᱦᱟᱸ ᱛᱤᱱᱟᱹᱜ ᱵᱮᱭᱟᱢ ᱨᱮᱭᱟᱜ ᱢᱮᱱᱟᱜ ᱛᱟᱢᱟ, ᱵᱮᱭᱟᱢ ᱢᱮ᱾ ᱭᱮᱥ ᱥᱟᱨ᱾ ᱟᱭᱳ ᱜᱚ, ᱪᱟᱵᱟ ᱠᱤᱫᱤᱧᱟ ᱠᱚ, ᱱᱤᱛ ᱫᱚ ᱤᱧ ᱥᱟᱞᱟᱜ ᱠᱚ ᱵᱮᱭᱟᱢᱟ᱾ ᱟᱭᱳ ᱜᱚ, ᱵᱟᱵᱟ ᱜᱚ, ᱵᱟᱵᱟ ᱜᱚ᱾ ᱟᱭᱳ ᱜᱚ᱾